ᱡᱟᱦᱟᱸ ᱛᱤᱱᱟᱹᱜ ᱯᱟᱹᱴᱷᱩᱣᱟᱹ ᱠᱚ ᱱᱚᱣᱟ ᱥᱠᱩᱞ ᱨᱮᱠᱚ ᱦᱤᱡᱩᱜᱼᱟ, ᱢᱚᱱᱮ ᱡᱤᱣᱤ ᱟᱞᱟᱭ ᱠᱟᱛᱮ ᱛᱤᱱᱟᱹᱜ ᱴᱟ ᱟᱵᱚᱣᱟᱜ ᱡᱟᱹᱛᱤ ᱥᱟᱶᱛᱟ ᱞᱟᱦᱟ ᱞᱟᱜᱟᱫ ᱠᱟᱹᱢᱤ ᱜᱟᱱᱚᱜᱼᱟ, ᱯᱟᱹᱴᱷᱩᱣᱟᱹ ᱠᱚ ᱦᱟᱨᱟ ᱵᱩᱨᱩ ᱜᱟᱱᱚᱜᱼᱟ, ᱚᱱᱟ ᱞᱟᱜᱟᱫ ᱤᱧ ᱟᱯᱨᱟᱱᱤᱧ ᱡᱚᱦᱟᱨ ᱮᱥᱮᱢᱵᱞᱤ ᱞᱟᱭᱤᱵᱷ ᱨᱮ ᱥᱟᱱᱟᱢ ᱠᱚ ᱥᱟᱹᱜᱩᱱ ᱫᱟᱨᱟᱢ᱾ ᱟᱨ ᱛᱮᱦᱮᱧᱟᱜ ᱱᱚᱰᱮ ᱵᱚᱱ ᱦᱮᱡ ᱟᱠᱟᱱᱟ ᱡᱟᱦᱟᱸ ᱫᱚ ᱫᱮᱵᱽᱨᱟ ᱨᱮᱱᱟᱜ ᱥᱤᱫᱩ ᱠᱟᱹᱱᱦᱩ ᱢᱮᱢᱳᱨᱤᱭᱟᱞ ᱥᱟᱱᱛᱟᱞᱤ ᱢᱤᱰᱤᱭᱟᱢ ᱥᱠᱩᱞ ᱨᱮ᱾ ᱟᱨ ᱱᱚᱰᱮ ᱜᱮ ᱛᱮᱦᱮᱧ ᱩᱫᱽᱵᱳᱫᱚᱱ ᱦᱩᱭᱱᱟ ᱥᱮ ᱛᱮᱦᱮᱧ ᱠᱚ ᱩᱰᱟᱹᱣ ᱨᱟᱠᱟᱵ ᱠᱮᱫᱟ᱾ ᱮᱱᱠᱷᱟᱱ ᱛᱮᱦᱮᱧ ᱱᱚᱣᱟ ᱠᱚ ᱤᱫᱤ ᱠᱟᱛᱮ ᱵᱚᱱ ᱵᱟᱲᱟᱭᱟ ᱯᱟᱨᱜᱟᱱᱟ ᱵᱟᱵᱟ ᱛᱟᱠᱚ, ᱚᱱᱟ ᱥᱟᱶᱛᱮ ᱢᱟᱪᱮᱫ ᱜᱚᱢᱠᱮ ᱠᱚᱵᱚᱱ ᱧᱟᱢ ᱟᱠᱟᱫ ᱠᱚᱣᱟ᱾ ᱯᱟᱨᱜᱟᱱᱟ ᱵᱟᱵᱟ, ᱡᱚᱦᱟᱨ᱾ ᱡᱚᱦᱟᱨ ᱜᱮ᱾ ᱮᱠᱟᱞ᱾ ᱟᱫᱚ ᱦᱚᱸᱜᱼᱚᱭ ᱡᱟᱦᱟᱸ ᱞᱮᱠᱟ ᱦᱟᱸᱜ ᱛᱮᱦᱮᱧ ᱱᱚᱰᱮᱱᱟᱜ ᱥᱟᱱᱛᱟᱞᱤ ᱢᱤᱰᱤᱭᱟᱢ ᱯᱮ ᱩᱰᱟᱹᱣ ᱨᱟᱠᱟᱵ ᱠᱮᱫᱟ, ᱟᱫᱚ ᱱᱚᱣᱟ ᱠᱚ ᱤᱫᱤ ᱠᱟᱛᱮ ᱦᱳᱭ, ᱟᱫᱚ ᱦᱟᱸᱜ ᱱᱚᱣᱟ ᱫᱚ ᱟᱹᱰᱤ ᱫᱤᱱ ᱨᱮᱱᱟᱜ ᱠᱩᱨᱩᱢᱩᱴᱩ, ᱛᱮᱦᱮᱧᱟᱜ ᱫᱚ ᱵᱟᱝᱟ᱾ ᱟᱨ ᱢᱤᱫ ᱚᱠᱛᱚ CM ᱱᱚᱰᱮ ᱜᱷᱳᱥᱚᱱᱟ ᱦᱚᱴᱚ ᱞᱮᱫᱟᱭ ᱡᱮ ᱟᱵᱚ ᱰᱮᱵᱽᱨᱟ ᱨᱮ ᱯᱮᱭᱟ ᱥᱟᱵ ᱰᱤᱵᱷᱤᱥᱚᱱ ᱡᱟᱦᱟᱸ ᱢᱮᱱᱟᱜᱼᱟ, ᱯᱮᱭᱟ ᱥᱟᱵ ᱰᱤᱵᱷᱤᱥᱚᱱ ᱨᱮᱜᱮ ᱤᱱᱴᱤᱜᱨᱮᱴᱮᱰ ᱥᱟᱱᱛᱟᱞᱤ ᱢᱤᱰᱤᱭᱟᱢ ᱥᱠᱩᱞ ᱦᱩᱭ ᱨᱮᱱᱟᱜ ᱠᱟᱛᱷᱟᱭ ᱩᱪᱷᱟᱹᱱ ᱞᱮᱫᱟ᱾ ᱟᱫᱚ ᱚᱱᱠᱟ ᱞᱮᱠᱟ ᱛᱮᱜᱮ ᱰᱮᱵᱽᱨᱟ ᱢᱩᱞᱩᱠ ᱨᱮᱱᱟᱜ ᱚᱱᱟ 6 ᱱᱚᱢᱵᱚᱨ ᱯᱤᱲ ᱨᱮ ᱱᱚᱜᱼᱚᱭ ᱱᱚᱣᱟ ᱡᱟᱦᱟᱸ ᱥᱠᱩᱞ ᱵᱚᱱ ᱧᱮᱞ ᱧᱟᱢᱮᱫᱼᱟ, ᱱᱚᱣᱟ ᱯᱨᱟᱭ ᱢᱤᱫ ᱥᱮᱨᱢᱟ ᱞᱟᱦᱟ ᱮᱛᱚᱦᱚᱵ ᱞᱮᱱᱟ ᱮᱵᱚᱝ ᱱᱚᱰᱮ ᱨᱮᱱ ᱡᱟᱦᱟᱸ ᱯᱟᱨᱜᱟᱱᱟ ᱵᱟᱵᱟ ᱠᱚᱠᱚ ᱛᱟᱦᱮᱸ ᱠᱟᱱᱟ, ᱟᱨ ᱱᱩᱠᱩ ᱟᱹᱰᱤ ᱠᱩᱨᱩᱢᱩᱴᱩ ᱠᱟᱛᱮ ᱱᱚᱜᱼᱚᱭ ᱱᱤᱱᱟᱹᱜ ᱞᱚᱜᱚᱱ ᱩᱰᱷᱟᱹᱣ ᱜᱟᱱ ᱮᱱᱟ ᱥᱮ ᱮᱛᱚᱦᱚᱵ ᱦᱚᱸ ᱦᱩᱭᱮᱱᱟ᱾ ᱟᱨ ᱢᱤᱫᱴᱟᱝ ᱫᱚ ᱦᱩᱭᱩᱜ ᱠᱟᱱᱟ ᱠᱮᱥ, ᱚᱱᱟ ᱫᱚ ᱦᱩᱭᱩᱜ ᱠᱟᱱᱟ ᱠᱮᱥᱯᱩᱨ ᱨᱮ, ᱡᱟᱦᱟᱸ ᱫᱚ ᱯᱨᱟᱭ ᱢᱩᱪᱟᱹᱫ ᱥᱮᱫ ᱜᱮ ᱦᱮᱡ ᱟᱠᱟᱱᱟ ᱠᱟᱹᱢᱤ ᱦᱚᱨᱟ, ᱚᱱᱟ ᱦᱚᱸ ᱯᱟᱞᱮᱱ ᱜᱮ ᱦᱟᱸᱜ ᱩᱰᱷᱟᱹᱜᱼᱟ ᱟᱹᱰᱤ ᱞᱚᱜᱚᱱ ᱜᱮ᱾ ᱟᱨ ᱜᱷᱟᱴᱟ ᱨᱮᱱᱟᱜ ᱡᱟᱦᱟᱸ ᱛᱟᱦᱮᱸ ᱠᱟᱱᱟ, ᱚᱱᱟ ᱫᱚ ᱦᱟᱸᱜ ᱚᱸᱰᱮ ᱟᱭᱢᱟ ᱪᱮᱫ ᱮᱴᱠᱮᱴᱚᱬᱮ ᱠᱚ ᱫᱟᱨᱟᱭ ᱛᱮᱜᱮ ᱦᱟᱸᱜ ᱚᱱᱟ ᱫᱚ ᱵᱟᱝ ᱦᱩᱭ ᱥᱟᱹᱛ ᱟᱠᱟᱱᱟ᱾ ᱚᱱᱟᱛᱮ ᱚᱱᱟ ᱫᱚ ᱦᱟᱸᱜ ᱢᱟᱞᱫᱟ ᱪᱟᱞᱟᱣ ᱟᱠᱟᱱᱟ᱾ ᱟᱫᱚ ᱟᱯᱟᱛᱚᱛᱚ ᱦᱟᱸᱜ ᱱᱤᱛᱚᱜ ᱟᱵᱚ ᱟᱱᱰᱤᱵᱟᱭᱰᱮᱰ ᱢᱮᱫᱽᱱᱤᱯᱩᱨ ᱡᱮᱞᱟ ᱥᱮ ᱟᱵᱚ ᱢᱮᱫᱽᱱᱤᱯᱩᱨ ᱡᱮᱞᱟ ᱨᱮᱫᱚ ᱦᱟᱸᱜ ᱵᱟᱨᱭᱟ ᱤᱱᱴᱤᱜᱨᱮᱴᱮᱰ ᱥᱠᱩᱞ ᱫᱚ ᱦᱟᱸᱜ ᱵᱚᱱ ᱧᱟᱢᱮᱫᱟ᱾ ᱚᱱᱟ ᱞᱮᱠᱟ ᱛᱮᱜᱮ ᱱᱚᱣᱟ ᱫᱚ ᱦᱟᱸᱜ 5 ᱢᱟᱨᱪ CM ᱡᱟᱦᱟᱸ ᱢᱮᱫᱽᱱᱤᱯᱩᱨ ᱥᱚᱵᱷᱟ ᱠᱷᱚᱱᱟᱜ ᱱᱚᱣᱟ ᱫᱚ ᱵᱷᱟᱨᱪᱩᱭᱟᱞᱤ ᱩᱫᱽᱵᱳᱫᱚᱱ ᱞᱮᱫᱟᱭ᱾ ᱟᱫᱚ ᱚᱱᱟ ᱢᱟ ᱟᱠᱚ ᱫᱤᱠᱩ ᱪᱷᱟᱹᱛᱤᱠ ᱦᱚᱲ ᱟᱠᱚ ᱟᱠᱚ ᱞᱮᱠᱟᱛᱮ ᱵᱷᱟᱨᱪᱩᱭᱟᱞᱤ ᱠᱚ ᱩᱫᱽᱵᱳᱫᱚᱱ ᱞᱮᱫᱼᱟ, ᱢᱮᱱᱠᱷᱟᱱ ᱟᱵᱚ ᱠᱷᱮᱨᱣᱟᱞ ᱦᱚᱯᱚᱱ ᱱᱚᱣᱟ ᱜᱮ ᱩᱭᱦᱟᱹᱨ ᱦᱩᱭᱮᱱᱟ, ᱡᱮᱦᱮᱛᱩ ᱟᱵᱚ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱨᱮᱵᱚᱱ ᱠᱟᱹᱢᱤ ᱠᱟᱱᱟ ᱞᱟᱭᱼᱞᱟᱠᱪᱟᱨ ᱟᱹᱨᱤᱪᱟᱹᱞᱤ ᱤᱫᱤ ᱠᱟᱛᱮ, ᱚᱱᱟᱛᱮ ᱟᱵᱚ ᱞᱮᱠᱟ ᱛᱮᱜᱮ ᱵᱚᱸᱜᱟ ᱵᱩᱨᱩ ᱛᱟᱞᱟ ᱛᱮᱜᱮ ᱱᱚᱣᱟ ᱩᱰᱷᱟᱹᱣ ᱨᱮᱱᱟᱜ ᱫᱚ ᱦᱟᱸᱜ ᱛᱮᱦᱮᱧ ᱫᱚ ᱥᱟᱯᱲᱟᱣ ᱦᱩᱭ ᱞᱮᱱᱟ᱾ ᱚᱱᱟᱛᱮ ᱥᱟᱱᱟᱢ ᱢᱮᱫᱽᱱᱤᱯᱩᱨ ᱛᱟᱹᱨᱤ ᱨᱮᱱ ᱥᱮ ᱵᱟᱦᱨᱮ ᱠᱚᱨᱮᱱ ᱦᱚᱸ, ᱡᱮᱞᱟ ᱛᱟᱹᱨᱤ ᱨᱮᱱ ᱟᱨ ᱦᱩᱭᱩᱜ ᱠᱟᱱᱟ ᱟᱨ ᱠᱷᱚᱲᱚᱜᱽᱯᱩᱨ ᱥᱟᱵ ᱰᱤᱵᱷᱤᱥᱚᱱ, ᱜᱷᱟᱴᱟᱞ ᱥᱟᱵ ᱰᱤᱵᱷᱤᱥᱚᱱ, ᱢᱮᱫᱽᱱᱤᱯᱩᱨ ᱥᱚᱫᱚᱨ, ᱟᱫᱚ ᱡᱷᱚᱛᱚ ᱜᱮ ᱦᱟᱸᱜ ᱠᱚ ᱦᱮᱡ ᱥᱮᱴᱮᱨ ᱟᱠᱟᱱ ᱛᱟᱵᱚᱱᱟ᱾ ᱟᱨ ᱛᱮᱦᱮᱧ ᱱᱚᱜᱼᱚᱭ ᱧᱮᱞᱮᱫ ᱯᱮ ᱡᱟᱦᱟᱸ ᱠᱟᱹᱢᱤ ᱦᱚᱨᱟ ᱠᱚ, ᱱᱚᱣᱟ ᱫᱚ ᱦᱟᱸᱜ ᱮᱸᱰᱮᱠᱷᱟᱱ ᱱᱚᱰᱮ ᱟᱨᱚ ᱢᱤᱫ ᱢᱟᱹᱡᱷᱤ ᱵᱟᱵᱟ ᱵᱚᱱ ᱧᱟᱢ ᱠᱮᱫᱮᱭᱟ, ᱢᱮᱱᱠᱷᱟᱱ ᱠᱩᱠᱞᱤ ᱢᱟᱥᱮ᱾ ᱟᱨ ᱱᱚᱣᱟ ᱥᱟᱞᱠᱷᱟᱱ ᱡᱮᱞᱟ ᱜᱨᱟᱢ ᱯᱚᱧᱪᱟᱭᱮᱛ ᱟᱱᱰᱟᱨ ᱨᱮᱜᱮ ᱱᱚᱣᱟ ᱥᱠᱩᱞ ᱟᱨ ᱱᱚᱰᱮ ᱜᱮ ᱢᱮᱱᱟᱜᱼᱟ᱾ ᱟᱨ ᱱᱚᱣᱟ ᱥᱟᱱᱛᱟᱲ ᱦᱚᱯᱚᱱ ᱠᱚ ᱦᱮᱡ ᱠᱟᱛᱮ ᱱᱚᱰᱮ ᱦᱮᱡ ᱟᱠᱟᱱᱟ, ᱵᱷᱟᱜᱮ ᱟᱞᱮ ᱮᱞᱟᱠᱟ ᱨᱮ ᱥᱠᱩᱞ ᱡᱚᱛᱚ ᱜᱮ ᱢᱤᱫ ᱥᱟᱶᱛᱮ ᱦᱮᱡ ᱠᱟᱛᱮ ᱥᱚᱨᱠᱟᱨᱤ ᱠᱤᱪᱷᱩ ᱚᱱᱩᱡᱟᱭᱤ ᱛᱮᱦᱮᱧ ᱩᱫᱽᱵᱳᱫᱷᱚᱱ ᱦᱩᱭᱩᱜ ᱠᱟᱱ ᱛᱟᱞᱮᱭᱟ᱾ ᱟᱨ ᱚᱱᱟᱛᱮ ᱡᱚᱛᱚ ᱦᱚᱲ ᱢᱤᱞᱮ ᱠᱟᱛᱮ ᱦᱮᱡ ᱟᱠᱟᱱᱟ᱾ ᱮᱠᱟᱞ, ᱱᱚᱜᱼᱚᱭ ᱡᱟᱦᱟᱸ ᱞᱮᱠᱟ ᱟᱥᱛᱮ ᱟᱥᱛᱮ ᱛᱮ ᱟᱵᱚᱱᱟᱜ ᱥᱟᱱᱛᱟᱲᱤ ᱢᱤᱰᱤᱭᱟᱢ ᱰᱮᱵᱷᱞᱚᱯ ᱤᱫᱤᱜ ᱠᱟᱱᱟ, ᱱᱚᱰᱮ ᱢᱤᱫᱴᱮᱱ ᱥᱠᱩᱞ ᱦᱚᱸ ᱛᱮᱭᱟᱨ ᱮᱱᱟ, ᱟᱫᱚ ᱱᱚᱣᱟ ᱤᱫᱤ ᱠᱟᱛᱮ ᱜᱚᱨᱚᱵᱽ ᱢᱟ ᱟᱹᱭᱠᱟᱹᱜ ᱠᱟᱱᱟ, ᱮᱱᱠᱷᱟᱱ ᱪᱮᱫ ᱵᱮᱱ ᱢᱮᱱᱟ? ᱡᱩᱫᱤ ᱟᱵᱚ ᱥᱟᱱᱛᱟᱞᱤ ᱢᱤᱰᱤᱭᱟᱢ ᱥᱠᱩᱞ ᱨᱮᱱᱟᱜ ᱥᱚᱝᱠᱷᱟ ᱩᱱᱟᱹᱜ ᱵᱟᱝ ᱛᱟᱦᱮᱸ ᱠᱟᱱᱟ, ᱱᱚᱜᱼᱚᱭ ᱥᱚᱨᱠᱟᱨ ᱠᱚᱢᱤᱴᱢᱮᱱᱴ ᱛᱟᱦᱮᱸ ᱠᱟᱱ ᱛᱟᱭᱟ, ᱚᱱᱟ ᱠᱷᱟᱹᱛᱤᱨ ᱛᱮ ᱟᱵᱚ ᱥᱟᱱᱛᱟᱲ ᱠᱚ ᱯᱟᱲᱦᱟᱣ ᱨᱮᱱᱟᱜ ᱵᱮᱵᱚᱥᱛᱷᱟᱭᱟ ᱟᱨ ᱥᱟᱱᱛᱟᱲᱤ ᱢᱤᱰᱤᱭᱟᱢ ᱥᱠᱩᱞ ᱦᱩᱭᱩᱜᱼᱟ, ᱚᱱᱟ ᱞᱮᱠᱟᱛᱮ ᱥᱟᱱᱛᱟᱲᱤ ᱢᱤᱰᱤᱭᱟᱢ ᱥᱠᱩᱞ ᱦᱚᱸ ᱦᱩᱭ ᱠᱟᱱᱟ᱾ ᱟᱨ ᱱᱚᱰᱮ ᱟᱞᱮ ᱰᱮᱵᱽᱨᱟ ᱵᱞᱚᱠ 24% ST ᱦᱚᱲ ᱟᱞᱮ ᱢᱮᱱᱟᱜ ᱞᱮᱭᱟ ᱱᱚᱣᱟ ᱰᱮᱵᱽᱨᱟ ᱨᱮ᱾ ᱟᱨ ᱟᱹᱰᱤ ᱥᱠᱩᱞ ᱨᱮᱠᱚ ᱯᱟᱲᱦᱟᱜ ᱠᱟᱱᱟ, ᱚᱯᱥᱮᱱ ᱵᱟᱝ ᱛᱟᱦᱮᱸ ᱠᱟᱱᱟ ᱥᱟᱱᱛᱟᱲᱤ ᱨᱮᱱᱟᱜ᱾ ᱛᱚ ᱱᱚᱰᱮ ᱡᱟᱦᱟᱸ ᱥᱠᱩᱞ ᱴᱟᱜ ᱦᱩᱭ ᱠᱟᱱᱟ, ᱮᱨᱯᱚᱨᱮ ᱟᱨᱚ ᱵᱷᱟᱜᱮ ᱚᱯᱥᱮᱱ ᱦᱩᱭᱱᱟ, ᱡᱟᱛᱮ ᱠᱚᱨᱮ ᱥᱟᱱᱛᱟᱲ ᱜᱤᱫᱽᱨᱟᱹ ᱥᱟᱱᱛᱟᱲ ᱱᱤᱡᱮᱨ ᱠᱚᱢᱯᱤᱴᱤᱴᱤᱵᱷ ᱮᱠᱡᱟᱢ ᱞᱟᱹᱜᱤᱫ ᱥᱟᱱᱛᱟᱲᱤ ᱛᱮ ᱡᱮᱦᱮᱛᱩ ᱵᱮᱵᱚᱥᱛᱷᱟ ᱟᱠᱟᱱᱟ, ᱱᱚᱰᱮ ᱡᱮᱦᱮᱛᱩ ᱥᱩᱡᱳᱜᱽ ᱠᱚ ᱧᱟᱢ ᱮᱫᱟ, ᱱᱚᱣᱟ ᱫᱚ ᱠᱷᱩᱵ ᱵᱷᱟᱜᱮ ᱢᱤᱫᱴᱮᱱ ᱨᱟᱹᱥᱠᱟᱹ ᱨᱮᱱᱟᱜ ᱠᱷᱚᱵᱚᱨ᱾ ᱮᱸᱰᱮᱠᱷᱟᱱ ᱛᱤᱥ ᱠᱷᱚᱱᱟᱜ ᱱᱚᱰᱮ ᱫᱚ ᱦᱟᱸᱜ ᱢᱟᱱᱮ ᱚᱞᱚᱜ ᱯᱟᱲᱦᱟᱣ ᱥᱮ ᱵᱷᱚᱨᱛᱤ ᱠᱚ ᱮᱦᱚᱵᱟ? ᱚᱞᱚᱜ ᱯᱟᱲᱦᱟᱣ ᱱᱤᱭᱟᱹ ᱥᱮᱥᱚᱱ ᱠᱷᱚᱱᱟᱜ ᱜᱮᱞᱮ ᱟᱨᱟᱢᱵᱚᱭᱟ᱾ ᱴᱤᱪᱟᱨ ᱨᱤᱠᱨᱩᱴᱢᱮᱱᱴ ᱯᱨᱚᱥᱮᱥ ᱪᱟᱹᱞᱩ ᱟᱠᱟᱱᱟ, ᱪᱟᱹᱞᱩ ᱦᱩᱭ ᱟᱠᱟᱱᱟ᱾ ᱴᱤᱪᱟᱨ ᱠᱚ ᱦᱮᱡ ᱟᱠᱟᱱᱟ, ᱞᱳᱠᱟᱞᱤ ᱡᱟᱦᱟᱸ ᱠᱚ ᱴᱤᱪᱟᱨ ᱠᱚ ᱛᱟᱦᱮᱸ ᱠᱟᱱᱟ, ᱩᱱᱠᱩ ᱟᱞᱮ DI ᱡᱩᱫᱤ ᱢᱮᱱᱟᱭᱟ, ᱯᱨᱟᱭᱢᱟᱨᱤ ᱮᱵᱚᱝ ᱥᱮᱠᱮᱱᱰᱟᱨᱤ, ᱩᱱᱠᱤᱱ ᱦᱚᱸᱠᱤᱱ ᱦᱮᱡ ᱞᱮᱱᱟ᱾ ᱟᱨ SI ᱦᱚᱸᱭ ᱦᱮᱡ ᱞᱮᱱᱟ, BDO ᱥᱟᱦᱮᱵᱽ ᱢᱮᱱᱟᱭᱟ ᱱᱚᱰᱮ ᱫᱟᱭᱤᱛᱛᱚ ᱨᱮ᱾ ᱡᱚᱛᱚ ᱜᱮ ᱱᱚᱣᱟ ᱠᱚᱠᱚ ᱠᱚᱨᱟᱣ ᱮᱫᱟ, ᱯᱨᱚᱥᱮᱥ ᱫᱟ᱾ ᱤᱧ ᱦᱚᱸ ᱢᱤᱱᱟᱹᱧᱟ, ᱡᱮᱦᱮᱛᱩ ᱵᱮᱠᱣᱟᱨᱰ ᱠᱞᱟᱥ ᱰᱤᱯᱟᱨᱴᱢᱮᱱᱴ ᱨᱮ ᱤᱧ ᱫᱟᱭᱤᱛᱛᱚ ᱨᱮ ᱢᱤᱱᱟᱹᱧᱟ, ᱤᱧ ᱦᱚᱸ ᱚᱱᱟ ᱥᱟᱞᱟᱜ ᱢᱤᱱᱟᱹᱧᱟ ᱢᱚᱴᱟᱢᱩᱴᱤ᱾ ᱟᱨ ᱠᱷᱩᱵ ᱟᱞᱮ ᱞᱮ ᱪᱮᱥᱴᱟᱭᱮᱫᱟ ᱢᱚᱴᱟᱢᱩᱴᱤ ᱯᱨᱟᱭᱢᱟᱨᱤ ᱥᱮᱠᱥᱚᱱ ᱫᱚ ᱠᱷᱩᱵ ᱞᱚᱜᱚᱱ ᱜᱮᱞᱮ ᱟᱨᱟᱢᱵᱚᱭᱟ᱾ ᱟᱨ ᱥᱮᱠᱮᱱᱰᱟᱨᱤ ᱫᱚ ᱡᱮᱢᱚᱱ ᱴᱤᱪᱟᱨ ᱞᱮ ᱧᱟᱢᱮᱫ ᱠᱚᱣᱟ, ᱠᱟᱨᱚᱱ ᱵᱤᱵᱷᱤᱱᱱᱚ ᱥᱴᱨᱤᱢ ᱨᱮᱱ ᱢᱮᱱᱟᱜ ᱠᱚᱣᱟ, ᱥᱟᱭᱮᱱᱥ ᱟᱨᱚ ᱟᱨᱴᱥ ᱚᱱᱠᱟ ᱢᱮᱱᱟᱜᱼᱟ᱾ ᱛᱚ ᱡᱟᱦᱟᱸᱭ ᱵᱟᱦᱨᱮ ᱠᱚ ᱢᱮᱱᱟᱜ ᱠᱚᱣᱟ, ᱩᱱᱠᱩ ᱞᱮ ᱮᱨᱮᱧᱡᱽ ᱠᱟᱛᱮ ᱡᱚᱛᱚ ᱞᱚᱜᱚᱱ ᱞᱚᱜᱚᱱ ᱞᱮ ᱟᱹᱜᱩ ᱠᱚᱣᱟ, ᱟᱨᱚ ᱵᱷᱟᱜᱮ ᱞᱚᱜᱚᱱ ᱞᱮ ᱥᱩᱨᱩᱭᱟᱞᱮ᱾ ᱮᱱᱠᱷᱟᱱ ᱫᱚ ᱢᱟᱪᱮᱫ ᱵᱟᱦᱟᱞ ᱫᱚ ᱮᱛᱚᱦᱚᱵ ᱟᱠᱟᱱᱟ? ᱢᱟᱪᱮᱫ ᱵᱟᱦᱟᱞ ᱫᱚ ᱮᱛᱚᱦᱚᱵ ᱟᱠᱟᱱᱟ? ᱦᱮᱸ, ᱦᱮᱸ, ᱯᱨᱚᱥᱮᱥ ᱫᱚ ᱥᱩᱨᱩ ᱟᱠᱟᱱᱟ᱾ ᱚᱱᱟ ᱥᱟᱶᱛᱮ ᱟᱨ ᱱᱚᱰᱮ ᱢᱤᱫ ᱢᱟᱪᱮᱫ ᱜᱚᱢᱠᱮ ᱵᱚᱱ ᱧᱟᱢ ᱟᱠᱟᱫᱮᱭᱟ᱾ ᱜᱚᱢᱠᱮ ᱡᱚᱦᱟᱨ, ᱟᱢᱟᱜ ᱱᱟᱥᱮᱱᱟᱜ ᱩᱯᱨᱩᱢ᱾ ᱡᱚᱦᱟᱨ, ᱤᱧ ᱫᱚ ᱥᱮᱢᱞᱟᱞ ᱢᱩᱨᱢᱩ᱾ ᱤᱧ ᱫᱩᱧ ᱛᱟᱦᱮᱸ ᱠᱟᱱ ᱛᱟᱦᱮᱸᱫ ᱫᱚᱠᱠᱷᱤᱱ 24 ᱯᱚᱨᱜᱚᱱᱟ ᱡᱮᱞᱟ ᱨᱮᱱᱟᱜ ᱥᱟᱜᱚᱨ ᱫᱤᱯ ᱨᱮ, ᱚᱱᱟ ᱫᱤᱯ ᱮᱨᱤᱭᱟ ᱨᱤᱧ ᱛᱟᱦᱮᱸ ᱠᱟᱱᱟ, ᱫᱚᱨᱭᱟ ᱛᱟᱞᱟᱨᱮ᱾ ᱛᱚ ᱱᱚᱣᱟ ᱞᱟᱦᱟ ᱤᱧ ᱫᱚ ᱥᱟᱱᱛᱟᱲᱤ ᱢᱤᱰᱤᱭᱟᱢ ᱥᱠᱩᱞ, ᱱᱮᱠᱥᱤᱱᱤ ᱥᱟᱱᱛᱟᱲᱤ ᱢᱤᱰᱤᱭᱟᱢ ᱦᱟᱭ ᱥᱠᱩᱞ ᱡᱟᱦᱟᱸ ᱢᱮᱱᱟᱜᱼᱟ, ᱚᱱᱟᱨᱮ ᱯᱷᱨᱤ ᱚᱯᱷ ᱠᱚᱥᱴ, ᱢᱟᱱᱮ ᱵᱤᱱᱟᱹ ᱯᱩᱭᱥᱟᱹ ᱛᱮ ᱞᱟᱹᱭ ᱜᱟᱱᱚᱜ, 4 ᱥᱮᱨᱢᱟᱧ ᱯᱟᱲᱦᱟᱣ ᱟᱠᱟᱫ ᱠᱚ ᱛᱟᱵᱚᱱᱟ ᱟᱵᱚᱣᱟᱜ ᱡᱟᱱᱟᱢ ᱯᱟᱹᱨᱥᱤ ᱥᱟᱱᱛᱟᱲᱤ ᱦᱟᱨᱟᱵᱩᱨᱩ ᱠᱷᱟᱹᱛᱤᱨ᱾ ᱤᱱᱟᱹ ᱛᱟᱭᱚᱢ ᱪᱟᱹᱠᱨᱤ ᱧᱟᱢ ᱠᱟᱛᱮ ᱥᱟᱜᱚᱨ ᱫᱤᱯᱤᱧ ᱪᱟᱞᱟᱣ ᱞᱮᱱᱟ᱾ ᱚᱸᱰᱮ ᱛᱟᱦᱮᱸ ᱠᱟᱛᱮ ᱦᱚᱲᱢᱚ ᱛᱮᱫ ᱜᱮ ᱦᱟᱸᱰᱮ ᱛᱟᱦᱮᱸ ᱠᱟᱱᱟ, ᱢᱮᱱᱠᱷᱟᱱ ᱢᱚᱱᱮ ᱡᱤᱣᱤ ᱫᱚ ᱥᱟᱱᱛᱟᱲᱤ ᱨᱮᱜᱮ ᱛᱟᱦᱮᱸ ᱠᱟᱱᱟ, ᱡᱮ ᱱᱚᱝᱠᱟᱱᱟᱜ ᱢᱤᱫᱴᱮᱱ ᱥᱩᱡᱳᱜᱽ ᱧᱟᱢᱚᱜᱼᱟ, ᱟᱨᱦᱚᱸ ᱡᱮ ᱛᱟᱭᱚᱢ ᱫᱟᱨᱟᱢ ᱦᱮᱡ ᱠᱟᱛᱮ ᱥᱟᱱᱛᱟᱲᱤ ᱥᱠᱩᱞ ᱨᱮ ᱱᱚᱝᱠᱟᱧ ᱯᱟᱲᱦᱟᱣ ᱫᱟᱲᱮᱭᱟᱠᱚᱣᱟ᱾ ᱱᱚᱣᱟ ᱫᱚ ᱟᱵᱚᱣᱟᱜ ᱯᱟᱨᱜᱟᱱᱟ ᱢᱚᱦᱚᱞᱟᱜ ᱡᱤᱛᱠᱟᱹᱨ, ᱟᱵᱚᱣᱟᱜ ᱥᱟᱱᱛᱟᱲᱤ ᱨᱮᱱᱟᱜ ᱡᱤᱛᱠᱟᱹᱨ, ᱚᱞᱪᱤᱠᱤ ᱨᱮᱱᱟᱜ ᱡᱤᱛᱠᱟᱹᱨ, ᱜᱩᱨᱩ ᱜᱚᱢᱠᱮᱭᱟᱜ ᱡᱤᱛᱠᱟᱹᱨ᱾ ᱟᱥᱤᱧ ᱫᱚᱦᱚᱭᱟ ᱱᱚᱣᱟ ᱮᱨᱤᱭᱟ ᱨᱤᱱ ᱡᱟᱦᱟᱸ ᱛᱤᱱᱟᱹᱜ ᱯᱟᱹᱴᱷᱩᱣᱟᱹ ᱠᱚ ᱱᱚᱣᱟ ᱥᱠᱩᱞ ᱨᱮᱠᱚ ᱦᱤᱡᱩᱜᱼᱟ, ᱢᱚᱱᱮ ᱡᱤᱣᱤ ᱟᱞᱟᱭ ᱠᱟᱛᱮ ᱛᱤᱱᱟᱹᱜ ᱴᱟ ᱟᱵᱚᱣᱟᱜ ᱡᱟᱹᱛᱤ ᱥᱟᱶᱛᱟ ᱞᱟᱦᱟ ᱞᱟᱜᱟᱫ ᱠᱟᱹᱢᱤ ᱜᱟᱱᱚᱜᱼᱟ, ᱯᱟᱹᱴᱷᱩᱣᱟᱹ ᱠᱚ ᱦᱟᱨᱟ ᱵᱩᱨᱩ ᱜᱟᱱᱚᱜᱼᱟ, ᱚᱱᱟ ᱞᱟᱜᱟᱫ ᱤᱧ ᱟᱯᱨᱟᱱᱤᱧ ᱪᱮᱥᱴᱟᱭᱟ᱾ ᱟᱫᱚ ᱱᱚᱰᱮ ᱡᱟᱦᱟᱸᱭ ᱯᱟᱹᱴᱷᱩᱣᱟᱹ ᱠᱚᱠᱚ ᱵᱷᱚᱨᱛᱤ ᱟᱠᱚ, ᱟᱫᱚ ᱩᱱᱠᱩᱣᱟᱜ ᱯᱨᱚᱥᱮᱥ ᱠᱚ ᱪᱮᱫ ᱪᱮᱫ ᱛᱟᱦᱮᱱᱟ, ᱚᱠᱟ ᱞᱮᱠᱟ ᱛᱮᱠᱚ ᱵᱷᱚᱨᱛᱤᱜᱼᱟ? ᱮᱰᱢᱤᱥᱚᱱ ᱯᱨᱚᱥᱮᱥ ᱡᱟᱦᱟᱸ ᱮᱰᱢᱤᱱᱤᱥᱴᱨᱮᱴᱤᱵᱷ ᱥᱤᱥᱴᱮᱢ ᱠᱟᱱᱟ, ᱚᱱᱠᱟ ᱜᱮ ᱵᱟᱝᱞᱟ ᱢᱤᱰᱤᱭᱟᱢ ᱡᱟᱦᱟᱸ ᱞᱮᱠᱟ ᱚᱱᱠᱟ ᱜᱮ ᱦᱩᱭᱩᱜᱼᱟ᱾ ᱡᱮᱢᱚᱱ ᱮᱰᱢᱤᱱᱤᱥᱴᱨᱮᱴᱤᱵᱷ ᱥᱤᱥᱴᱮᱢ ᱛᱮᱜᱮ ᱤᱧ ᱦᱟᱸᱜ ᱵᱟᱝᱞᱟ ᱢᱤᱰᱤᱭᱟᱢ ᱨᱤᱧ ᱛᱟᱦᱮᱸ ᱠᱟᱱᱟ, ᱵᱟᱝᱞᱟ ᱢᱤᱰᱤᱭᱟᱢ ᱠᱷᱚᱱ ᱠᱚ ᱟᱹᱜᱩ ᱟᱠᱟᱫᱤᱧᱟ, ᱦᱟᱸᱰᱮ ᱠᱷᱚᱱ ᱨᱤᱞᱤᱡᱽ ᱠᱚ ᱮᱢ ᱟᱠᱟᱫᱤᱧ, ᱥᱤᱠᱠᱷᱟ ᱫᱚᱯᱛᱚᱨ ᱠᱷᱚᱱ ᱜᱮ ᱚᱰᱟᱨ ᱠᱟᱛᱮ, DI ᱟᱜ ᱚᱰᱟᱨ ᱠᱟᱛᱮ, ᱦᱮᱰᱢᱟᱥᱴᱟᱨ ᱚᱰᱟᱨ ᱠᱚ ᱮᱢ ᱟᱠᱟᱫᱮ ᱛᱮ, ᱚᱱᱠᱟ ᱞᱮᱠᱟ ᱛᱮᱜᱮ ᱡᱟᱦᱟᱸ ᱞᱮᱠᱟ ᱮᱰᱢᱤᱱᱤᱥᱴᱨᱮᱴᱤᱵᱷ ᱥᱤᱥᱴᱮᱢ ᱢᱮᱱᱟᱜᱼᱟ, ᱚᱱᱠᱟ ᱛᱮᱜᱮ ᱱᱚᱰᱮ ᱦᱚᱸ ᱱᱚᱣᱟ ᱥᱠᱩᱞ ᱦᱚᱸ ᱪᱟᱪᱞᱟᱣᱚᱜᱼᱟ ᱢᱮᱱᱛᱮ ᱤᱧ ᱟᱥᱤᱧ ᱫᱚᱦᱚᱭᱟ᱾ ᱮᱱᱠᱷᱟᱱ ᱵᱷᱚᱨᱛᱤ ᱠᱷᱟᱹᱛᱤᱨ ᱦᱟᱸᱜ ᱪᱮᱫ ᱠᱚ ᱞᱟᱹᱠᱛᱤ? ᱵᱷᱚᱨᱛᱤ ᱠᱷᱟᱹᱛᱤᱨ ᱱᱚᱨᱢᱟᱞ ᱥᱠᱩᱞ ᱨᱮ ᱡᱟᱦᱟᱸ ᱞᱮᱠᱟ ᱡᱟᱦᱟᱸ ᱯᱮᱯᱟᱨᱥ ᱠᱚ ᱞᱟᱜᱟᱜ ᱠᱟᱱᱟ, ᱡᱮᱢᱚᱱ ᱡᱚᱱᱢᱚ ᱥᱟᱨᱴᱤᱯᱷᱤᱠᱮᱴ, ᱵᱟᱨᱛᱷ ᱥᱟᱨᱴᱤᱯᱷᱤᱠᱮᱴ, ᱟᱫᱷᱟᱨ ᱠᱟᱨᱰ, ᱱᱚᱣᱟ ᱠᱚᱢᱟ ᱞᱟᱜᱟᱜ ᱜᱮᱭᱟ ᱦᱟᱸᱜ, ᱯᱷᱳᱴᱳ ᱠᱚ, ᱱᱚᱣᱟ ᱠᱚ ᱞᱟᱜᱟᱜᱼᱟ᱾ ᱢᱟᱱᱮ ᱱᱚᱨᱢᱟᱞ ᱥᱮᱠᱥᱚᱱ ᱨᱮ ᱡᱟᱦᱟᱸ ᱞᱮᱠᱟ ᱪᱟᱞᱟᱜ ᱠᱟᱱᱟ ᱵᱟᱝᱞᱟ ᱢᱤᱰᱤᱭᱟᱢ ᱨᱮ, ᱥᱮᱢ ᱚᱱᱠᱟ ᱜᱮ᱾ ᱪᱮᱫᱟᱜ ᱥᱮ ᱵᱳᱨᱰ ᱫᱚ ᱢᱤᱫᱴᱟᱝ ᱜᱮ ᱛᱟᱵᱚᱱ, West Bengal Board of Secondary Education under ᱨᱮᱜᱮ ᱦᱟᱸᱜ ᱱᱚᱣᱟ ᱥᱠᱩᱞ ᱦᱚᱸ ᱪᱟᱞᱟᱜ ᱠᱟᱱᱟ᱾ ᱦᱮᱸ, ᱱᱚᱣᱟ ᱫᱚ ᱟᱵᱟᱥᱤᱠ ᱥᱠᱩᱞ ᱠᱟᱱᱟ᱾ ᱚᱸᱰᱮ ᱜᱮᱴ ᱨᱮᱜᱮ ᱚᱞ ᱢᱮᱱᱟᱜᱼᱟ, ᱰᱮᱵᱨᱟ ᱥᱤᱫᱩ ᱠᱟᱹᱱᱦᱩ ᱢᱮᱢᱳᱨᱤᱭᱟᱞ ᱟᱵᱟᱥᱤᱠ ᱥᱠᱩᱞ, ᱥᱟᱱᱛᱟᱞᱤ ᱢᱤᱰᱤᱭᱟᱢ᱾ ᱱᱚᱣᱟ ᱫᱚ ᱜᱮᱴ ᱨᱮᱦᱚᱸ ᱚᱞ ᱢᱮᱱᱟᱜ ᱛᱟᱵᱚᱱᱟ ᱮᱵᱚᱝ ᱟᱵᱟᱥᱤᱠ ᱥᱠᱩᱞ ᱠᱟᱱᱟ᱾ ᱱᱚᱰᱮ ᱡᱟᱦᱟᱸ ᱛᱤᱱᱟᱹᱜ ᱜᱮ ᱯᱟᱹᱴᱷᱩᱣᱟᱹ ᱠᱚ ᱯᱟᱲᱦᱟᱣᱟ, ᱩᱱᱠᱩ ᱫᱚ ᱱᱚᱰᱮ ᱛᱟᱦᱮᱱ ᱠᱟᱛᱮ ᱡᱷᱚᱛᱚ ᱠᱤᱪᱷᱩ ᱡᱚᱢ ᱧᱩ ᱵᱮᱵᱚᱥᱛᱷᱟ ᱛᱟᱦᱮᱱᱟ, ᱦᱳᱥᱴᱮᱞ ᱥᱤᱥᱴᱮᱢ ᱛᱟᱦᱮᱱᱟ, ᱱᱚᱰᱮ ᱛᱟᱦᱮᱸ ᱠᱟᱛᱮ ᱜᱮ ᱚᱞ ᱯᱟᱲᱦᱟᱣ ᱫᱟᱲᱮᱭᱟᱜ ᱛᱟᱵᱚᱱᱟ ᱠᱚ᱾ ᱚᱱᱟ ᱫᱟᱨᱟᱭ ᱛᱮ ᱤᱧᱟᱹᱜ ᱱᱮᱦᱚᱨ, ᱟᱨᱫᱟᱥ, ᱱᱮᱦᱚᱨ ᱛᱟᱦᱮᱱ ᱠᱟᱱᱟ, ᱡᱟᱦᱟᱸ ᱛᱤᱱᱟᱹᱜ ᱱᱚᱣᱟ ᱠᱚ ᱧᱮᱞ ᱛᱟᱵᱚᱱᱟ ᱦᱟᱸᱜ ᱟᱯᱮᱭᱟᱜ ᱴᱤᱵᱷᱤ ᱪᱮᱱᱮᱞ ᱢᱟᱫᱽᱫᱷᱚᱢ ᱛᱮ, ᱫᱤᱥᱚᱢ ᱨᱤᱱ ᱥᱟᱱᱟᱢ ᱠᱚ ᱡᱟᱛᱮ ᱱᱚᱰᱮ ᱯᱟᱹᱴᱷᱩᱣᱟᱹ ᱯᱮ ᱟᱹᱜᱩ ᱠᱚ ᱛᱟᱵᱚᱱᱟ᱾ ᱱᱚᱰᱮ ᱡᱟᱦᱟᱸ ᱞᱮᱠᱟ ᱥᱚᱨᱠᱟᱨ ᱜᱚᱲᱚᱭ ᱮᱢ ᱟᱠᱟᱫ ᱵᱚᱱᱟ, ᱵᱮᱵᱚᱥᱛᱷᱟ ᱟᱠᱟᱫ ᱵᱚᱱᱟᱭ, ᱟᱵᱚᱣᱟᱜ ᱡᱟᱱᱟᱢ ᱯᱟᱹᱨᱥᱤ ᱥᱟᱱᱛᱟᱲᱤ ᱦᱟᱨᱟ ᱵᱩᱨᱩ ᱞᱟᱜᱟᱫ ᱱᱚᱣᱟ ᱫᱟᱣ ᱚᱠᱚᱭ ᱦᱚᱸ ᱟᱞᱚᱯᱮ ᱠᱩᱪᱤᱥ ᱛᱟᱵᱚᱱᱟ᱾ ᱫᱮᱥ ᱫᱤᱥᱚᱢ ᱨᱤᱱ ᱡᱷᱚᱛᱚ ᱯᱟᱹᱴᱷᱩᱣᱟᱹ ᱠᱚ ᱱᱚᱰᱮ ᱟᱹᱜᱩ ᱠᱚ ᱛᱟᱵᱚᱱ ᱯᱮ᱾ ᱟᱞᱮ ᱞᱮ ᱪᱮᱥᱴᱟᱭᱟ ᱡᱚᱛᱷᱟᱥᱟᱫᱽᱫᱷᱚ ᱱᱤᱛᱚᱜ ᱟᱵᱚᱨᱤᱱ ᱢᱟᱹᱭ ᱵᱟᱹᱵᱩ ᱠᱚ ᱠᱟᱹᱴᱤᱡ ᱠᱟᱹᱴᱤᱡ ᱠᱚ ᱟᱵᱚᱣᱟᱜ ᱡᱟᱱᱟᱢ ᱯᱟᱹᱨᱥᱤ ᱛᱮ ᱚᱞᱚᱜ ᱯᱟᱲᱦᱟᱣ ᱨᱮ ᱥᱚᱯᱚᱦᱚᱫ ᱮᱵᱚᱝ ᱛᱤᱱᱟᱹᱜ ᱡᱷᱟᱹᱞ ᱤᱫᱤ ᱜᱟᱱᱚᱜᱼᱟ, ᱟᱞᱮ ᱚᱱᱟ ᱞᱟᱜᱟᱫ ᱠᱩᱨᱩᱢᱩᱴᱩ ᱞᱮ ᱛᱟᱦᱮᱱᱟ᱾